ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱦᱤᱰᱮᱱ ᱰᱮᱢ, ᱡᱟᱦᱟᱸ ᱫᱚ ᱯᱟᱛᱷᱟᱨᱜᱟᱢᱟ ᱯᱨᱚᱠᱷᱚᱸᱰ ᱨᱮ ᱯᱟᱲᱟᱜ ᱠᱟᱱᱟ᱾ ᱛᱚ ᱜᱟᱛᱮ ᱠᱚ, ᱛᱮᱦᱮᱧ ᱦᱚᱸ ᱞᱮ ᱦᱮᱡ ᱟᱠᱟᱱᱟ ᱯᱟᱛᱷᱟᱨᱜᱟᱢᱟ ᱨᱮ ᱦᱤᱰᱮᱱ ᱰᱮᱢ ᱧᱮᱞ᱾ ᱟᱨ ᱚᱱᱟ ᱛᱚ ᱟᱯᱮ ᱠᱚᱧ ᱵᱟᱲᱟᱭ ᱦᱚᱪᱚᱭᱮᱫ ᱵᱚᱱᱟ, ᱢᱤᱫᱴᱮᱱ ᱯᱟᱛᱷᱟᱨᱜᱟᱢᱟ ᱨᱮ ᱦᱤᱰᱮᱱ ᱰᱮᱢ ᱢᱮᱱᱟᱜᱼᱟ, ᱟᱨ ᱚᱱᱟ ᱫᱚ ᱢᱤᱫᱴᱮᱱ ᱯᱟᱛᱷᱟᱨᱜᱟᱢᱟ ᱯᱨᱚᱠᱷᱚᱸᱰ ᱨᱮ ᱯᱟᱲᱟᱜ ᱠᱟᱱᱟ᱾ ᱟᱨ ᱪᱚᱞᱚ ᱛᱚᱵᱮ ᱛᱮᱦᱮᱧ ᱚᱱᱟ ᱦᱤᱰᱮᱱ ᱰᱮᱢ ᱵᱚᱱ ᱧᱮᱞ ᱠᱟᱜ ᱞᱮᱜᱮ, ᱪᱮᱫ ᱞᱮᱠᱟ ᱢᱮᱱᱟᱜᱼᱟ ᱟᱨ ᱚᱠᱟ ᱡᱟᱭᱜᱟ ᱨᱮ ᱢᱮᱱᱟᱜᱼᱟ᱾ ᱪᱚᱞᱚ ᱛᱚᱵᱮ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱵᱚᱱ ᱧᱮᱞᱮᱫ ᱠᱟᱱᱟ᱾ ᱛᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱢᱚᱡᱽ ᱜᱮ ᱢᱮᱱᱟᱜ ᱯᱮᱭᱟ, ᱤᱧ ᱦᱚᱸ ᱢᱚᱡᱽ ᱜᱮ ᱢᱤᱱᱟᱹᱧᱟ᱾ ᱟᱨ ᱱᱤᱛ ᱯᱮ ᱧᱮᱞ ᱫᱟᱲᱮᱭᱟᱹᱧ ᱠᱟᱱᱟ, ᱟᱞᱮ ᱞᱮ ᱪᱟᱞᱟᱜ ᱞᱮᱱ ᱰᱮᱢ ᱧᱮᱞ, ᱟᱨ ᱪᱮᱫ ᱠᱚ ᱢᱮᱛᱟᱜᱼᱟ, ᱱᱚᱣᱟ ᱫᱚ ᱯᱟᱛᱷᱟᱨᱜᱟᱢᱟ ᱯᱨᱚᱠᱷᱚᱸᱰ ᱨᱮ ᱯᱟᱲᱟᱜ ᱠᱟᱱᱟ᱾ ᱛᱚ ᱜᱟᱛᱮ ᱠᱚ, ᱱᱤᱛᱚᱜ ᱞᱮ ᱦᱮᱡ ᱪᱩᱠᱟᱹᱣᱱᱟ ᱦᱤᱰᱮᱱ ᱰᱮᱢ ᱧᱮᱞ, ᱟᱨ ᱱᱚᱸᱰᱮ ᱧᱮᱞ ᱦᱚᱪᱚᱭᱮᱫ ᱵᱚᱱᱟ ᱱᱚᱸᱰᱮᱱᱟᱜ ᱱᱟᱡᱟᱨᱟ, ᱱᱚᱸᱰᱮᱱᱟᱜ ᱵᱷᱤᱭᱩ ᱪᱮᱫ ᱞᱮᱠᱟ ᱢᱮᱱᱟᱜᱼᱟ᱾ ᱟᱨ ᱪᱚᱞᱚ ᱛᱚᱵᱮ ᱚᱱᱟ ᱵᱷᱤᱰᱤᱭᱳ ᱵᱚᱱ ᱧᱮᱞ ᱠᱟᱜ ᱞᱮᱜᱮ ᱦᱤᱰᱮᱱ ᱰᱮᱢ ᱨᱮᱭᱟᱜ᱾ ᱛᱚ ᱚᱸᱰᱮ ᱞᱮ ᱦᱮᱡ ᱪᱩᱠᱟᱹᱣᱱᱟ, ᱱᱚᱛᱮ ᱞᱮ ᱜᱟᱹᱰᱤ, ᱟᱨ ᱤᱥᱠᱮ ᱵᱟᱫ ᱱᱚᱸᱰᱮ ᱯᱮ ᱧᱮᱞ ᱫᱟᱲᱮᱭᱟᱜ ᱠᱟᱱ ᱜᱮᱭᱟ ᱰᱮᱢ, ᱱᱚᱸᱰᱮ ᱠᱟᱱ ᱜᱮᱭᱟ ᱰᱮᱢ, ᱯᱟᱛᱷᱟᱨᱜᱟᱢᱟ ᱨᱮᱭᱟᱜ ᱦᱤᱰᱮᱱ ᱰᱮᱢ ᱠᱟᱱᱟ ᱱᱚᱸᱰᱮ᱾ ᱟᱨ ᱪᱚᱞᱚ ᱛᱚᱵᱮ ᱯᱷᱮᱰ ᱠᱟᱛᱮ ᱵᱚᱱ ᱧᱮᱞᱮᱫ ᱠᱟᱱᱟ ᱪᱮᱫ ᱞᱮᱠᱟ ᱱᱚᱸᱰᱮᱱᱟᱜ ᱫᱟᱜ ᱟᱹᱰᱤ ᱢᱚᱡᱽ ᱧᱮᱞᱚᱜ ᱠᱟᱱᱟ, ᱡᱟᱦᱟᱸ ᱫᱚ ᱦᱟᱹᱨᱭᱟᱹᱲ ᱜᱮ ᱧᱮᱞᱚᱜ ᱠᱟᱱᱟ᱾ ᱟᱫᱚ ᱫᱮᱞᱟ ᱛᱚᱵᱮ ᱯᱷᱮᱰ ᱠᱟᱛᱮ ᱵᱚᱱ ᱧᱮᱞᱮᱫ ᱠᱟᱱᱟ᱾ ᱛᱚ ᱜᱟᱛᱮ ᱠᱚ, ᱱᱤᱛᱚᱜ ᱞᱮ ᱯᱷᱮᱰᱚᱜ ᱞᱟᱹᱜᱤᱫ ᱟᱨ ᱚᱸᱰᱮ ᱯᱷᱮᱰ ᱠᱟᱛᱮ ᱞᱮ ᱧᱮᱞ ᱦᱚᱪᱚᱭᱮᱫ ᱵᱚᱱᱟ ᱱᱚᱸᱰᱮ ᱦᱤᱰᱮᱱ ᱰᱮᱢ ᱧᱮᱞ ᱟᱨ ᱞᱮ ᱦᱮᱡ ᱠᱟᱱᱟ᱾ ᱟᱨ ᱪᱚᱞᱚ ᱛᱚᱵᱮ ᱵᱚᱱ ᱪᱟᱞᱟᱣ ᱞᱮᱱ ᱜᱮ᱾ ᱛᱚ ᱱᱤᱛᱚᱜ ᱫᱚ ᱟᱞᱮ ᱞᱮ ᱯᱷᱮᱰᱚᱜ ᱠᱟᱱᱟ ᱰᱮᱢ ᱨᱮ ᱰᱟᱹᱵᱽᱨᱟᱹᱜ ᱞᱟᱹᱜᱤᱫ ᱛᱮ᱾ ᱟᱨ ᱧᱮᱞ ᱦᱚᱪᱚᱭᱮᱫ ᱵᱚᱱᱟᱹᱧ᱾ ᱟᱨ ᱱᱚᱸᱰᱮ ᱯᱮ ᱧᱮᱞ ᱫᱟᱲᱮᱭᱟᱜ ᱠᱟᱱ ᱜᱮᱭᱟ ᱠᱷᱟᱹᱱᱫᱩ, ᱦᱟᱸᱰᱮ ᱠᱚ ᱞᱟᱣ ᱠᱟᱫᱟ, ᱟᱹᱰᱤ ᱠᱷᱟᱛᱨᱮ ᱠᱚ ᱞᱟᱣ ᱠᱟᱫᱟ, ᱟᱹᱰᱤ ᱢᱚᱡᱽ ᱠᱚ ᱞᱟᱣ ᱠᱟᱫᱟ᱾ ᱟᱨ ᱟᱹᱰᱤ ᱢᱚᱡᱽ ᱱᱚᱸᱰᱮ ᱦᱟᱹᱨᱭᱟᱹᱲ ᱜᱮ ᱫᱟᱜ ᱧᱮᱞᱚᱜ ᱠᱟᱱᱟ᱾ ᱟᱨ ᱥᱟᱶᱛᱮ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱪᱮᱫ ᱞᱮᱠᱟ ᱫᱷᱤᱨᱤ, ᱱᱚᱜᱼᱚᱭ ᱫᱷᱤᱨᱤ ᱠᱚ ᱞᱟᱭᱮᱫ ᱛᱟᱦᱮᱱᱟ᱾ ᱟᱨ ᱫᱷᱤᱨᱤ ᱞᱟ ᱠᱟᱛᱮ ᱜᱮ ᱱᱚᱸᱰᱮ ᱰᱮᱢ ᱵᱮᱱᱟᱣ ᱩᱛᱟᱹᱨ ᱠᱟᱱᱟ᱾ ᱛᱤᱱᱟᱹᱜ ᱢᱚᱡᱽ ᱱᱟᱡᱟᱨᱟ, ᱟᱨ ᱟᱹᱰᱤ ᱢᱚᱡᱽ ᱱᱟᱡᱟᱨᱟ ᱧᱮᱞᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱱᱚᱸᱰᱮᱱᱟᱜ ᱱᱟᱡᱟᱨᱟ ᱛᱤᱱᱟᱹᱜ ᱢᱚᱡᱽ ᱧᱮᱞᱚᱜ ᱠᱟᱱᱟ᱾ ᱱᱚᱜᱼᱚᱭ ᱟᱨ ᱫᱟᱜ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱥᱟᱯᱷᱟ ᱟᱨ ᱛᱤᱱᱟᱹᱜ ᱦᱟᱹᱨᱭᱟᱹᱲ ᱜᱮ ᱧᱮᱞᱚᱜ ᱠᱟᱱᱟ, ᱡᱟᱦᱟᱸ ᱫᱚ ᱞᱟᱹᱴᱩ ᱞᱟᱹᱴᱩ ᱯᱷᱤᱞᱢ ᱥᱴᱟᱨ ᱠᱚᱨᱮ ᱵᱚᱱ ᱧᱮᱞ ᱵᱟᱲᱟ ᱟᱠᱟᱫ, ᱡᱟᱦᱟᱸ ᱫᱚ ᱥᱩᱭᱢᱤᱝ ᱯᱩᱞ ᱞᱮᱠᱟ, ᱚᱱᱠᱟ ᱜᱮ ᱫᱟᱜ ᱱᱚᱣᱟ ᱨᱮ ᱧᱮᱞᱚᱜ ᱠᱟᱱᱟ᱾ ᱛᱚ ᱫᱮᱞᱟ, ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱦᱤᱰᱮᱱ ᱰᱮᱢ, ᱡᱟᱦᱟᱸ ᱫᱚ ᱯᱟᱛᱷᱟᱨᱜᱟᱢᱟ ᱯᱨᱚᱠᱷᱚᱸᱰ ᱨᱮ ᱯᱟᱲᱟᱜ ᱠᱟᱱᱟ᱾ ᱟᱨ ᱱᱚᱰᱮ ᱜᱮ ᱰᱟᱹᱵᱽᱨᱟᱹᱜ ᱞᱮ ᱦᱮᱡ ᱠᱟᱱᱟ ᱱᱚᱰᱮ, ᱟᱨ ᱥᱟᱶᱛᱮ ᱟᱯᱮ ᱠᱚᱧ ᱩᱫᱩᱜ ᱟᱵᱚᱱ ᱠᱟᱱᱟ᱾ ᱦᱤᱰᱮᱱ ᱰᱮᱢ ᱧᱮᱞ ᱞᱮ ᱦᱮᱡ ᱞᱮᱱᱟ᱾ ᱟᱨ ᱱᱚᱜᱼᱚ ᱱᱚᱝᱠᱟ ᱱᱟᱡᱟᱨᱟ ᱢᱮᱱᱟᱜᱼᱟ ᱠᱩᱪ, ᱱᱚᱜᱼᱚ ᱱᱚᱝᱠᱟᱛᱮ ᱯᱷᱮᱰᱚᱜ ᱦᱚᱨ ᱠᱟᱱᱟ᱾ ᱟᱨ ᱯᱩᱨᱟᱹ ᱫᱷᱤᱨᱤ ᱟᱨ ᱫᱷᱤᱨᱤ ᱢᱮᱱᱟᱜᱼᱟ ᱜᱚᱴᱟ ᱵᱮᱲᱟ᱾ ᱱᱚᱝᱠᱟ ᱛᱮᱯᱮ ᱧᱮᱞ ᱫᱟᱲᱮᱭᱟᱜ ᱠᱟᱱ ᱜᱮᱭᱟ ᱱᱚᱜᱼᱚᱭ᱾ ᱱᱚᱝᱠᱟᱛᱮ ᱦᱚᱞᱤᱣᱩᱰ ᱯᱷᱤᱞᱢ ᱞᱮᱠᱟ ᱚᱸᱰᱮ ᱧᱮᱞ ᱟᱹᱭᱠᱟᱹᱜ ᱠᱟᱱᱟ᱾ ᱛᱚ ᱜᱟᱛᱮ ᱠᱚᱧ ᱵᱟᱲᱟᱭ ᱦᱚᱪᱚᱭᱮᱫ ᱵᱚᱱᱟ, ᱡᱟᱦᱟᱸ ᱫᱚ ᱱᱚᱣᱟ ᱯᱟᱛᱷᱟᱨᱜᱟᱢᱟ ᱨᱮ ᱦᱤᱰᱮᱱ ᱰᱮᱢ ᱧᱩᱛᱩᱢ ᱵᱚᱱ ᱵᱟᱲᱟᱭᱮᱫ ᱠᱟᱱ, ᱟᱨ ᱱᱚᱣᱟ ᱫᱚ ᱯᱟᱛᱷᱟᱨᱜᱟᱢᱟ ᱯᱨᱚᱠᱷᱚᱸᱰ ᱨᱮ ᱢᱮᱱᱟᱜᱼᱟ, ᱡᱟᱦᱟᱸ ᱫᱚ ᱦᱩᱠᱱᱩ ᱴᱚᱞᱟ ᱠᱚ ᱢᱮᱛᱟᱜ ᱠᱟᱱ, ᱚᱱᱟ ᱦᱩᱠᱱᱩ ᱴᱚᱞᱟ ᱟᱹᱛᱩ ᱠᱷᱚᱱ ᱛᱷᱚᱲᱟ ᱵᱟᱜᱟᱞ ᱨᱮ ᱢᱮᱱᱟᱜᱼᱟ᱾ ᱟᱨ ᱚᱸᱰᱮ ᱜᱮ ᱱᱚᱣᱟ ᱰᱮᱢ ᱢᱮᱱᱟᱜᱼᱟ, ᱡᱟᱦᱟᱸ ᱫᱚ ᱱᱚᱜᱼᱚ ᱯᱮ ᱱᱟᱡᱟᱨᱟ ᱯᱮ ᱧᱮᱞ ᱠᱮᱫ ᱱᱚᱣᱟ ᱰᱮᱢ ᱨᱮᱭᱟᱜ, ᱡᱟᱦᱟᱸ ᱫᱚ ᱟᱯᱮ ᱯᱟᱛᱷᱟᱨᱜᱟᱢᱟ ᱠᱷᱚᱱ ᱜᱟᱱᱫᱷᱤᱜᱨᱟᱢ ᱯᱮ ᱦᱤᱡᱩᱜᱼᱟ, ᱜᱟᱱᱫᱷᱤᱜᱨᱟᱢ ᱠᱷᱚᱱ ᱨᱳᱰ ᱢᱮᱱᱟᱜᱼᱟ, ᱡᱟᱦᱟᱸ ᱫᱚ ᱦᱩᱠᱱᱩ ᱴᱚᱞᱟ ᱵᱟᱞᱟ ᱠᱟᱱ ᱨᱳᱰ, ᱥᱩᱱᱫᱚᱨ ᱯᱟᱦᱟᱲᱤ ᱵᱟᱞᱟ ᱨᱳᱰ, ᱦᱩᱠᱱᱩ ᱴᱚᱞᱟ ᱨᱳᱰ, ᱟᱨ ᱚᱱᱟ ᱦᱩᱠᱱᱩ ᱴᱚᱞᱟ ᱯᱟᱨᱚᱢ ᱠᱟᱛᱮ ᱜᱮ ᱡᱟᱥᱴ ᱛᱷᱚᱲᱟ ᱜᱟᱱ ᱡᱷᱟᱹᱞ ᱨᱮ ᱢᱮᱱᱟᱜᱼᱟ ᱱᱚᱣᱟ ᱦᱤᱰᱮᱱ ᱰᱮᱢ᱾ ᱛᱚ ᱜᱟᱛᱮ ᱠᱚ, ᱱᱚᱜᱼᱚ ᱱᱚᱝᱠᱟᱱᱟᱜ ᱞᱳᱠᱮᱥᱚᱱ ᱤᱧ ᱞᱟᱹᱭᱟᱫ ᱵᱚᱱᱟ᱾ ᱛᱚ ᱡᱟᱦᱟᱸᱭ ᱠᱚᱯᱮ ᱦᱮᱡ ᱫᱟᱲᱮᱭᱟᱜ ᱠᱟᱱᱟ ᱱᱚᱸᱰᱮ ᱦᱤᱰᱮᱱ ᱰᱮᱢ ᱧᱮᱞ ᱞᱟᱹᱜᱤᱫ ᱥᱮ ᱟᱨ ᱰᱟᱹᱵᱽᱨᱟᱹᱜ ᱞᱟᱹᱜᱤᱫ ᱛᱮ ᱟᱨ ᱨᱤᱞᱥ ᱵᱮᱱᱟᱣ ᱞᱟᱹᱜᱤᱫ ᱛᱮ, ᱛᱚ ᱜᱟᱛᱮ ᱠᱚ, ᱱᱚᱜᱼᱚᱭ ᱯᱮ ᱟᱸᱡᱚᱢ ᱠᱮᱫᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱛᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ᱾ ᱧᱟᱯᱟᱢ ᱠᱟᱱᱟ ᱵᱚᱱ ᱟᱨᱦᱚᱸ ᱫᱚᱥᱟᱨ ᱵᱷᱤᱰᱤᱭᱳ ᱨᱮ᱾